ᱳᱢ ᱥᱟᱱᱛᱤ᱾ 17/2/2023 ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱩᱠ ᱥᱟᱱᱛᱤ ᱨᱤᱱᱤᱡ ᱫᱟᱨᱦᱟ, ᱜᱮᱭᱟᱱ ᱜᱩᱱ ᱨᱤᱱᱤᱡ ᱫᱟᱨᱦᱟ, ᱡᱤᱣᱤ ᱟᱯᱟᱛ᱾ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ, ᱫᱩᱞᱟᱹᱲ ᱵᱮᱴᱟ, ᱟᱯᱮ ᱫᱚ ᱚᱲᱟᱜ ᱨᱮ ᱫᱩᱲᱩᱵ ᱠᱟᱛᱮ ᱵᱷᱟᱜᱽᱣᱟᱱ ᱵᱟᱵᱟ ᱡᱤᱣᱤ ᱟᱯᱟᱛ ᱯᱮ ᱧᱟᱢ ᱟᱠᱟᱣᱱᱟ᱾ ᱛᱚ ᱟᱯᱮ ᱫᱚ ᱟᱛᱷᱟᱢ ᱟᱛᱷᱟᱢ ᱠᱩᱥᱤ ᱨᱮ ᱛᱟᱦᱮᱱ ᱯᱮ᱾ ᱵᱟᱹᱲᱤᱡ ᱴᱷᱮᱱ ᱢᱩᱦᱱᱤ ᱚᱪᱚ ᱠᱟᱛᱮ ᱠᱩᱥᱤ ᱟᱞᱚᱯᱮ ᱯᱚᱴᱚᱢ ᱠᱟᱭᱟ, ᱟᱞᱚᱯᱮ ᱛᱚᱯᱟ ᱛᱷᱤᱨ ᱠᱟᱭᱟ᱾ ᱫᱩᱞᱟᱹᱲ ᱵᱮᱴᱟ, ᱟᱯᱮ ᱫᱚ ᱚᱲᱟᱜ ᱨᱮ ᱫᱩᱲᱩᱵ ᱠᱟᱛᱮ ᱵᱷᱟᱜᱽᱣᱟᱱ ᱵᱟᱵᱟ ᱡᱤᱣᱤ ᱟᱯᱟᱛ ᱯᱮ ᱧᱟᱢ ᱟᱠᱟᱣᱱᱟ, ᱛᱚ ᱟᱯᱮ ᱫᱚ ᱟᱛᱷᱟᱢ ᱟᱛᱷᱟᱢ ᱠᱩᱥᱤ ᱨᱮ ᱛᱟᱦᱮᱱ ᱯᱮ᱾ ᱵᱟᱹᱲᱤᱡ ᱴᱷᱮᱱ ᱢᱩᱦᱱᱤ ᱚᱪᱚ ᱠᱟᱛᱮ ᱠᱩᱥᱤ ᱟᱞᱚᱯᱮ ᱯᱚᱴᱚᱢ ᱠᱟᱭᱟ, ᱟᱞᱚᱯᱮ ᱛᱚᱯᱟ ᱛᱷᱤᱨ ᱠᱟᱭᱟ᱾ ᱠᱩᱠᱞᱤ, ᱟᱯᱮ ᱜᱤᱫᱟᱹᱨ ᱠᱚ ᱛᱟᱞᱟᱨᱮ ᱞᱟᱹᱠᱤ ᱚᱠᱚᱭ ᱯᱮ ᱢᱮᱛᱟᱭᱟ ᱟᱨ ᱵᱟᱝ ᱞᱟᱹᱠᱤ ᱫᱚ ᱚᱠᱚᱭ ᱯᱮ ᱢᱮᱛᱟᱭᱟ? ᱟᱯᱮ ᱜᱤᱫᱟᱹᱨ ᱠᱚ ᱛᱟᱞᱟᱨᱮ ᱞᱟᱹᱠᱤ ᱚᱠᱚᱭ ᱯᱮ ᱢᱮᱛᱟᱭᱟ ᱟᱨ ᱵᱟᱝ ᱞᱟᱹᱠᱤ ᱫᱚ ᱚᱠᱚᱭ ᱯᱮ ᱢᱮᱛᱟᱭᱟ? ᱞᱟᱹᱠᱤ ᱫᱚ ᱩᱱᱤ ᱠᱟᱱᱟᱭ ᱡᱟᱦᱟᱸᱭ ᱟᱹᱰᱤ ᱜᱟᱱ ᱠᱚᱜᱮ ᱟᱡ ᱥᱚᱢᱟᱱ ᱮ ᱵᱮᱱᱟᱣ ᱨᱮᱱᱟᱜ ᱥᱮᱵᱟᱭ ᱠᱚᱨᱟᱣᱟ᱾ ᱞᱟᱹᱠᱤ ᱫᱚ ᱩᱱᱤ ᱠᱟᱱᱟᱭ ᱡᱟᱦᱟᱸᱭ ᱟᱹᱰᱤ ᱜᱟᱱ ᱠᱚᱜᱮ ᱟᱡ ᱥᱚᱢᱟᱱ ᱵᱮᱱᱟᱣ ᱨᱮᱱᱟᱜ ᱥᱮᱵᱟᱭ ᱠᱚᱨᱟᱣᱟ᱾ ᱡᱷᱚᱛᱚ ᱠᱚᱜᱮ ᱥᱩᱠ ᱮ ᱮᱢᱟ ᱠᱚᱣᱟ᱾ ᱟᱨ ᱵᱟᱝ ᱞᱟᱹᱠᱤ ᱫᱚ ᱩᱱᱤ ᱠᱟᱱᱟᱭ ᱡᱟᱦᱟᱸᱭ ᱥᱩᱢᱩᱝ ᱡᱚᱢᱟᱭ ᱟᱨ ᱡᱟᱹᱯᱤᱫᱟᱭ᱾ ᱵᱟᱝ ᱞᱟᱹᱠᱤ ᱠᱟᱱᱟᱭ᱾ ᱮᱴᱟᱜ ᱠᱚᱦᱚᱸ ᱫᱩᱠ ᱮ ᱮᱢᱟ ᱠᱚᱣᱟ᱾ ᱯᱩᱨᱟᱹ ᱥᱟᱹᱛ ᱨᱮ ᱚᱠᱟ ᱡᱚᱦᱚᱜ ᱪᱚ ᱵᱮᱱᱟᱣ ᱞᱟᱹᱜᱤᱫ ᱛᱮᱜᱮ ᱵᱟᱝ ᱞᱟᱹᱠᱤ ᱵᱮᱱᱟᱣ ᱩᱛᱟᱹᱨᱚᱜᱼᱟ᱾ ᱵᱟᱝ ᱞᱟᱹᱠᱤ ᱫᱚ ᱩᱱᱤ ᱠᱟᱱᱟᱭ ᱡᱟᱦᱟᱸᱭ ᱥᱩᱢᱩᱝ ᱡᱚᱢᱟᱭ ᱟᱨ ᱡᱟᱹᱯᱤᱫᱟᱭ᱾ ᱮᱴᱟᱜ ᱠᱚᱦᱚᱸ ᱫᱩᱠ ᱮ ᱮᱢᱟ ᱠᱚᱣᱟ᱾ ᱯᱩᱨᱟᱹ ᱥᱟᱹᱛ ᱨᱮ ᱚᱠᱟ ᱡᱚᱦᱚᱜ ᱪᱚ ᱵᱮᱱᱟᱣ ᱞᱟᱹᱜᱤᱫ ᱛᱮᱜᱮ ᱵᱟᱝ ᱞᱟᱹᱠᱤ ᱵᱮᱱᱟᱣ ᱩᱛᱟᱹᱨᱚᱜᱼᱟᱭ᱾ ᱫᱚᱥᱟᱨ ᱠᱩᱠᱞᱤ, ᱡᱟᱦᱟᱸᱭ ᱜᱤᱫᱟᱹᱨ ᱠᱚᱣᱟᱜ ᱛᱮᱥᱟᱨ ᱢᱮᱫ ᱨᱮᱱᱟᱜ ᱚᱯᱟᱨᱮᱥᱚᱱ ᱥᱟᱠᱥᱮᱥ ᱦᱩᱭᱩᱜᱼᱟ, ᱩᱱᱤᱭᱟᱜ ᱱᱤᱥᱟᱹᱱᱤ ᱚᱠᱟ ᱞᱮᱠᱟ ᱦᱩᱭᱩᱜᱼᱟ? ᱡᱟᱦᱟᱸᱭ ᱜᱤᱫᱟᱹᱨ ᱠᱚᱣᱟᱜ ᱛᱮᱥᱟᱨ ᱢᱮᱫ ᱨᱮᱱᱟᱜ ᱚᱯᱟᱨᱮᱥᱚᱱ ᱥᱟᱠᱥᱮᱥ ᱦᱩᱭᱩᱜᱼᱟ, ᱩᱱᱤᱭᱟᱜ ᱱᱤᱥᱟᱹᱱᱤ ᱚᱠᱟ ᱞᱮᱠᱟ ᱦᱩᱭᱩᱜᱼᱟ? ᱛᱮᱞᱟ, ᱩᱱᱤ ᱫᱚ ᱢᱟᱭᱟ ᱦᱟᱜ ᱟᱸᱫᱟᱜ ᱛᱟᱣᱟᱜ ᱦᱚᱭ ᱵᱟᱹᱨᱰᱩ ᱛᱮ ᱜᱷᱟᱹᱲᱤ ᱜᱷᱟᱹᱲᱤ ᱵᱟᱝ ᱮ ᱵᱷᱤᱸᱫᱟᱹᱲᱚᱜᱼᱟ, ᱵᱟᱝ ᱮ ᱛᱟᱹᱠᱤᱡᱚᱜᱼᱟ᱾ ᱩᱱᱤᱭᱟᱜ ᱫᱚ ᱫᱮᱵᱤ ᱪᱚᱞᱚᱱ ᱦᱩᱭᱩᱜᱼᱟ᱾ ᱟᱹᱭᱠᱟᱹᱣ ᱟᱹᱰᱤ ᱵᱳᱜᱮ ᱦᱩᱭᱩᱜ ᱛᱟᱭᱟ᱾ ᱟᱹᱭᱠᱟᱹᱣ ᱟᱹᱰᱤ ᱵᱳᱜᱮ ᱦᱩᱭᱩᱜ ᱛᱟᱭᱟ᱾ ᱥᱮᱨᱮᱧ ᱢᱮᱱᱟᱜᱼᱟ, ᱵᱟᱹᱜᱤᱭᱟᱜ ᱨᱮᱦᱚᱸᱧ ᱱᱚᱣᱟ ᱨᱤᱢᱤᱞ ᱢᱟᱹᱪᱤ, ᱵᱟᱹᱜᱤᱭᱟᱜ ᱨᱮᱦᱚᱸᱧ ᱱᱚᱣᱟ ᱨᱤᱢᱤᱞ ᱢᱟᱹᱪᱤ, ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱢᱤᱫ ᱵᱟᱵᱟᱦᱟᱜ ᱢᱚᱛ ᱨᱮ ᱵᱟᱵᱟ, ᱢᱟᱪᱮᱫ, ᱜᱩᱨᱩ, ᱜᱟᱛᱮ ᱮᱢᱟᱱ ᱠᱚᱣᱟᱜ ᱡᱷᱚᱛᱚ ᱢᱚᱛ ᱜᱮ ᱵᱟᱭ ᱢᱮᱱᱟᱜᱼᱟ᱾ ᱚᱱᱟᱛᱮ ᱩᱱᱤᱭᱟᱜ ᱢᱚᱛ ᱛᱮᱜᱮ ᱛᱟᱲᱟᱢ ᱦᱩᱭᱩᱜᱼᱟ, ᱢᱟᱹᱱᱢᱤᱭᱟᱜ ᱢᱚᱛ ᱛᱮᱫᱚ ᱵᱟᱝ᱾ ᱢᱤᱫ ᱵᱟᱵᱟᱦᱟᱜ ᱢᱚᱛ ᱨᱮ ᱵᱟᱵᱟ, ᱢᱟᱪᱮᱫ, ᱜᱩᱨᱩ, ᱜᱟᱛᱮ ᱮᱢᱟᱱ ᱠᱚᱣᱟᱜ ᱡᱷᱚᱛᱚ ᱢᱚᱛ ᱜᱮ ᱵᱟᱭ ᱢᱮᱱᱟᱜᱼᱟ᱾ ᱚᱱᱟᱛᱮ ᱩᱱᱤᱭᱟᱜ ᱢᱚᱛ ᱛᱮᱜᱮ ᱛᱟᱲᱟᱢ ᱦᱩᱭᱩᱜᱼᱟ, ᱢᱟᱹᱱᱢᱤᱭᱟᱜ ᱢᱚᱛ ᱛᱮᱫᱚ ᱵᱟᱝᱟ᱾ ᱫᱚᱥᱟᱨ, ᱯᱟᱨᱚᱢᱟᱜ ᱠᱚᱫᱚ ᱯᱟᱨᱚᱢ ᱠᱟᱜ ᱛᱮ ᱯᱩᱨᱟᱹ ᱥᱟᱹᱛ ᱨᱮ ᱟᱹᱰᱤ ᱪᱷᱩᱴᱟᱹᱜ ᱢᱮ᱾ ᱰᱨᱟᱢᱟ ᱞᱟᱹᱭ ᱠᱟᱛᱮ ᱟᱞᱚᱢ ᱨᱮᱭᱟᱲᱚᱜᱼᱟ᱾ ᱰᱨᱟᱢᱟ ᱞᱟᱹᱭ ᱠᱟᱛᱮ ᱟᱞᱚᱢ ᱨᱮᱭᱟᱲᱚᱜᱼᱟ᱾ ᱟᱢ ᱥᱚᱢᱟᱱ ᱵᱮᱱᱟᱣ ᱠᱚ ᱨᱮᱱᱟᱜ ᱥᱮᱵᱟ ᱠᱚᱨᱟᱣ ᱦᱩᱭᱩᱜᱼᱟ᱾ ᱯᱟᱨᱚᱢᱟᱜ ᱠᱚ ᱯᱟᱨᱚᱢ ᱠᱟᱛᱮ ᱯᱩᱨᱟᱹ ᱥᱟᱹᱛ ᱨᱮ ᱟᱹᱰᱤ ᱪᱷᱩᱴᱟᱹᱣ ᱢᱮ᱾ ᱰᱨᱟᱢᱟ ᱞᱟᱹᱭ ᱠᱟᱛᱮ ᱟᱞᱚᱢ ᱨᱮᱭᱟᱲᱚᱜᱼᱟ᱾ ᱟᱢ ᱥᱚᱢᱟᱱ ᱵᱮᱱᱟᱣ ᱨᱮᱱᱟᱜ ᱥᱮᱵᱟ ᱠᱚᱨᱟᱣ ᱦᱩᱭᱩᱜ ᱛᱟᱢᱟ᱾ ᱛᱷᱩᱢ, ᱥᱟᱱᱛᱤ ᱨᱮᱱᱟᱜ ᱫᱟᱲᱮ ᱛᱟᱞᱟᱛᱮ ᱡᱷᱚᱛᱚ ᱠᱚᱜᱮ ᱚᱨ ᱟᱹᱱᱤᱡ ᱢᱟᱪᱮᱫ ᱥᱟᱱᱛᱤ ᱫᱮᱵᱟ ᱵᱷᱟᱹᱵᱤᱜ ᱢᱮ᱾ ᱥᱟᱱᱛᱤ ᱨᱮᱱᱟᱜ ᱫᱟᱲᱮ ᱛᱟᱞᱟᱛᱮ ᱡᱷᱚᱛᱚ ᱠᱚᱜᱮ ᱚᱨ ᱟᱹᱱᱤᱡ ᱢᱟᱪᱮᱫ ᱥᱟᱱᱛᱤ ᱫᱮᱵᱟ ᱵᱷᱟᱹᱵᱤᱜ ᱢᱮ᱾ ᱡᱮᱞᱮᱠᱟ ᱨᱚᱲ ᱛᱟᱞᱟᱛᱮ ᱥᱮᱵᱟ ᱠᱚᱨᱟᱣ, ᱡᱮᱞᱮᱠᱟ ᱨᱚᱲ ᱛᱟᱞᱟᱛᱮ ᱥᱮᱵᱟ ᱠᱚᱨᱟᱣ ᱨᱮᱱᱟᱜ ᱟᱹᱨᱤ ᱠᱚ ᱦᱮᱡ ᱟᱠᱟᱱᱟ, ᱚᱱᱠᱟ ᱜᱮ ᱱᱤᱛ ᱥᱟᱱᱛᱤ ᱨᱮᱱᱟᱜ ᱥᱟᱨ ᱟᱲᱟᱜ ᱯᱮ᱾ ᱥᱟᱱᱛᱤ ᱨᱮᱱᱟᱜ ᱥᱟᱨ ᱟᱲᱟᱜ ᱯᱮ᱾ ᱱᱚᱣᱟ ᱥᱟᱱᱛᱤ ᱨᱮᱱᱟᱜ ᱫᱟᱲᱮ ᱛᱟᱞᱟᱛᱮ ᱯᱩᱴᱩᱨ ᱰᱟᱹᱦᱤ ᱨᱮᱦᱚᱸ ᱦᱟᱹᱞᱤ ᱦᱟᱹᱨᱭᱟᱹᱲ ᱛᱟᱥᱟᱫ ᱥᱮ ᱜᱷᱟᱥ ᱥᱟᱜᱮᱱ ᱚᱪᱚ ᱫᱟᱲᱮᱭᱟᱜᱼᱟ ᱯᱮ᱾ ᱡᱟᱦᱟᱸ ᱛᱤᱱᱟᱹᱜ ᱜᱮ ᱠᱮᱴᱮᱡ ᱫᱷᱤᱨᱤ ᱦᱩᱭᱩᱜ, ᱚᱱᱟ ᱠᱷᱚᱱᱟᱜ ᱦᱚᱸ ᱫᱟᱜ ᱯᱮ ᱚᱰᱚᱠ ᱫᱟᱲᱮᱭᱟᱜᱼᱟ᱾ ᱱᱚᱣᱟ ᱥᱟᱱᱛᱤ ᱨᱮᱱᱟᱜ ᱢᱟᱨᱟᱝ ᱫᱟᱲᱮ ᱠᱚ ᱩᱭᱦᱟᱹᱨ, ᱨᱚᱲ ᱟᱨ ᱠᱟᱹᱢᱤ ᱛᱮ ᱯᱨᱮᱠᱴᱤᱠᱮᱞ ᱨᱮ ᱟᱹᱜᱩᱭ ᱯᱮ, ᱛᱚ ᱢᱟᱪᱮᱫ ᱥᱟᱱᱛᱤ ᱫᱮᱵᱟ ᱵᱮᱱᱟᱣ ᱩᱛᱟᱹᱨᱚᱜᱼᱟ ᱯᱮ᱾ ᱟᱨᱦᱚᱸ ᱥᱟᱱᱛᱤ ᱨᱮᱱᱟᱜ ᱛᱟᱨᱟᱥ ᱡᱮᱜᱮᱛ ᱨᱮᱱ ᱡᱷᱚᱛᱚ ᱡᱤᱣᱤ ᱠᱚ ᱥᱟᱱᱛᱤ ᱨᱮᱱᱟᱜ ᱟᱹᱭᱠᱟᱹᱣ ᱛᱮᱦᱮᱫ ᱜᱮᱭ ᱚᱨ ᱠᱚᱣᱟ ᱟᱨ ᱟᱯᱮ ᱦᱚᱸ ᱥᱟᱱᱛᱤ ᱨᱮᱱ ᱪᱩᱢᱵᱚᱠ ᱯᱮ ᱵᱮᱱᱟᱣ ᱩᱛᱟᱹᱨᱚᱜᱼᱟ᱾ ᱡᱮᱜᱮᱛ ᱨᱮᱱ ᱡᱷᱚᱛᱚ ᱡᱤᱣᱤ ᱠᱚ ᱥᱟᱱᱛᱤ ᱨᱮᱱᱟᱜ ᱟᱹᱭᱠᱟᱹᱣ ᱥᱮᱦᱮᱫ ᱜᱮᱭ ᱚᱨ ᱠᱚᱣᱟ ᱟᱨ ᱟᱯᱮ ᱦᱚᱸ ᱥᱟᱱᱛᱤ ᱨᱮᱱ ᱪᱩᱢᱵᱚᱠ ᱯᱮ ᱵᱮᱱᱟᱣ ᱩᱛᱟᱹᱨᱚᱜᱼᱟ᱾ ᱦᱤᱛᱞᱟᱹᱭ, ᱡᱤᱣᱤ ᱜᱚᱨᱚᱵᱤᱭᱟᱹ ᱩᱭᱦᱟᱹᱨᱚᱜ ᱨᱮᱱᱟᱜ ᱱᱤᱨᱵᱟᱨ ᱠᱚ ᱟᱫᱮᱨ ᱡᱚᱝ ᱢᱮ, ᱛᱚ ᱵᱮᱱᱟᱣ ᱨᱮᱱᱟᱜ ᱠᱚᱦᱚᱸ ᱵᱚᱫᱚᱞ ᱩᱛᱟᱹᱨᱚᱜᱼᱟ᱾ ᱡᱤᱣᱤ ᱜᱚᱨᱚᱵᱤᱭᱟᱹ ᱩᱭᱦᱟᱹᱨᱚᱜ ᱨᱮᱱᱟᱜ ᱱᱤᱨᱵᱟᱨ ᱠᱚ ᱟᱫᱮᱨ ᱡᱚᱝ ᱢᱮ, ᱛᱚ ᱵᱮᱱᱟᱣ ᱨᱮᱱᱟᱜ ᱠᱚᱦᱚᱸ ᱵᱚᱫᱚᱞ ᱩᱛᱟᱹᱨᱚᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱚᱢ ᱥᱟᱱᱛᱤ᱾